ᱮᱛᱮ ᱱᱩᱭ ᱦᱚᱲ ᱫᱚ ᱮᱲᱮ ᱠᱤᱫᱤᱧᱟ ᱥᱮ ᱪᱮᱫ? ᱢᱮᱛᱟᱫᱤᱧ ᱛᱟᱦᱮᱱ 4 ᱵᱟᱡᱮ ᱨᱮ ᱦᱤᱡᱩᱜ ᱢᱮᱱᱛᱮ, ᱚᱱᱟ ᱢᱟᱲᱟᱝ ᱨᱤᱧ ᱦᱮᱡ ᱟᱠᱟᱱᱟ᱾ ᱱᱚᱜᱼᱚᱭ 5 ᱵᱟᱡᱮ ᱦᱩᱭᱮᱱ ᱜᱮᱭᱟ, ᱮᱱ ᱨᱮᱦᱚᱸ ᱵᱟᱭ ᱧᱮᱞᱚᱜ ᱠᱟᱱ ᱜᱮᱭᱟ᱾ ᱮᱲᱮ ᱠᱟᱹᱫᱤᱧ ᱠᱷᱟᱱ ᱱᱚᱝᱠᱟᱧ ᱯᱟᱲᱟᱣᱮᱭᱟ ᱱᱟᱦᱟᱜ ᱵᱮᱥ ᱴᱷᱤᱠ᱾ ᱦᱮᱡ ᱛᱮ ᱱᱩᱭ ᱦᱤᱡᱩᱜ ᱢᱟ, ᱛᱤᱨᱮ ᱦᱤᱡᱩᱜ ᱠᱟᱱᱟ, ᱨᱟᱹᱜᱤ ᱪᱟᱵᱟ ᱦᱚᱪᱚ ᱠᱤᱫᱤᱧᱟ᱾ ᱱᱩᱭ ᱦᱚᱲ ᱫᱚ ᱵᱟᱭ ᱜᱟᱱᱚᱜ ᱜᱮᱭᱟ, ᱯᱷᱳᱱ ᱦᱚᱸ ᱵᱟᱭ ᱯᱷᱳᱱᱟ᱾ ᱦᱟᱯᱮ ᱥᱮ ᱤᱧ ᱨᱤᱧ ᱯᱷᱳᱱ ᱵᱤᱰᱟᱹᱣ ᱟᱭᱟ᱾ ଆପଣଙ୍କ ଦ୍ୱାରା ଡାଏଲ କରାଯାଇଥିବା ନମ୍ବରଟି ବର୍ତ୍ତମାନ ବ୍ୟସ୍ତ ଅଛି। ଦୟାକରି କିଛି ସମୟ ପରେ ଡାଏଲ କରନ୍ତୁ। आपके द्वारा डायल किया गया नंबर अभी व्यस्त है। कृपया कुछ समय पश्चात प्रयास करें। The number you have dialed is currently busy. Please try later. ᱵᱟᱯ ᱨᱮ, ᱱᱚᱢᱵᱚᱨ ᱮ ᱵᱤᱡᱤ ᱜᱚᱫ ᱟᱠᱟᱫ ᱛᱤᱧᱟ᱾ ᱦᱮᱸ, ᱪᱮᱫ ᱞᱮᱠᱟ ᱢᱚᱱᱮ ᱠᱤᱫᱤᱧᱟ ᱱᱩᱭ ᱫᱚ? ᱯᱟᱲᱟᱣᱮᱫ ᱢᱮᱭᱟ ᱞᱟᱝ ᱦᱟᱯᱮ᱾ ᱢᱟᱲᱟᱝ ᱢᱟ ᱯᱨᱚᱯᱳᱡᱽ ᱡᱚᱠᱷᱚᱱ ᱢᱟ ᱟᱹᱰᱤ ᱥᱤᱵᱤᱞ ᱥᱤᱵᱤᱞ ᱠᱟᱛᱷᱟᱭ ᱢᱮᱛᱟᱫᱤᱧᱟ ᱛᱚ, ᱚᱠᱟ ᱤᱧ ᱵᱮᱜᱚᱨ ᱵᱟᱭ ᱛᱟᱦᱮᱸ ᱫᱟᱲᱮᱭᱟᱜᱼᱟ, ᱛᱤ ᱜᱮᱫ ᱮᱱᱟ, ᱦᱚᱴᱚᱜ ᱮ ᱜᱮᱫᱚᱜᱼᱟ ᱢᱮᱱᱛᱮ᱾ ᱚᱱᱟᱧ ᱢᱟᱱᱟ ᱠᱮᱫᱟ, ᱱᱤᱛ ᱦᱟᱹᱵᱤᱡ ᱮ ᱵᱟᱧᱪᱟᱣ ᱟᱠᱟᱱ ᱜᱮᱭᱟ, ᱵᱟᱠᱷᱟᱱ ᱮ ᱞᱚᱦᱚᱢ ᱠᱚᱜᱼᱟ ᱦᱩᱱᱟᱹᱝᱚᱜ᱾ 6 ᱪᱟᱸᱫᱚ ᱫᱩᱞᱟᱹᱲ ᱵᱷᱤᱛᱤᱨ ᱨᱮ ᱡᱟᱦᱟᱸ ᱨᱮᱜᱮ ᱦᱚᱦᱚ ᱠᱟᱹᱫᱤᱧᱟ, ᱚᱸᱰᱮ ᱜᱤᱧ ᱥᱮᱱ ᱟᱠᱟᱱᱟ᱾ ᱟᱨ ᱱᱤᱛᱚᱜ ᱫᱩᱞᱟᱹᱲ ᱛᱮ ᱥᱟᱵᱟ ᱮᱱ ᱠᱷᱟᱱ ᱫᱚ, ᱱᱤᱛᱚᱜ ᱫᱚ ᱩᱠᱩᱨ ᱫᱮᱠᱷᱟ ᱜᱮᱛᱚ ᱵᱟᱭ ᱮᱢᱮᱫ ᱛᱟᱭᱟ᱾ ᱟᱢ ᱠᱚᱲᱟ ᱫᱚ ᱵᱟᱞᱟᱝ ᱵᱟᱹᱜᱤᱭᱟᱢᱟ, ᱵᱟᱢ ᱴᱷᱤᱠᱟᱹ ᱟᱠᱟᱫᱤᱧᱟ ᱚᱠᱟ ᱞᱮᱠᱟᱱ ᱠᱩᱲᱤ ᱠᱟᱹᱱᱟᱹᱧ ᱢᱮᱱᱛᱮ᱾ ᱤᱛᱟᱱᱟ ᱯᱷᱳᱱ ᱠᱮᱜᱼᱟ ᱥᱮ ᱪᱮᱫ? ᱯᱟᱲᱟᱣᱮᱫ ᱢᱮᱭᱟ ᱞᱟᱝ ᱦᱟᱯᱮ᱾ ᱨᱤᱝᱠᱤ ᱯᱷᱳᱱ ᱟᱠᱟᱫᱼᱟᱭ᱾ ᱡᱟᱦᱟᱸᱭ ᱫᱚᱨᱠᱟᱨ ᱩᱱᱤ ᱢᱟᱛᱚ ᱵᱟᱭ ᱯᱷᱳᱱᱮᱫ, ᱱᱩᱭ ᱯᱷᱳᱱ ᱜᱚᱫ ᱟᱠᱟᱫᱼᱟ᱾ ᱨᱤᱥᱤᱵᱷ ᱞᱮᱛᱟᱭ ᱜᱮ᱾ ᱦᱮᱞᱳ᱾ ᱦᱮᱞᱳ᱾ ᱦᱚᱸ, ᱞᱟᱹᱭ ᱢᱮ᱾ ᱚᱠᱟ ᱥᱮᱫ ᱮᱢ ᱪᱟᱞᱟᱣ ᱮᱱᱟ ᱤᱧ ᱵᱟᱝ ᱞᱟᱹᱭ ᱠᱟᱛᱮ ᱫᱚ? ᱚᱠᱟᱛᱮ? ᱚᱠᱟᱛᱮ ᱦᱚᱸ ᱛᱚ ᱵᱟᱝᱟ᱾ ᱚᱠᱟᱛᱮ? ᱟᱢᱤᱡ ᱦᱤᱨᱳ ᱛᱟᱹᱵᱤᱱ ᱮ ᱪᱟᱞᱟᱣ ᱮᱱᱟ, ᱵᱟᱵᱟ᱾ ᱵᱟ, ᱤᱧᱤᱡ ᱦᱤᱨᱳ ᱠᱚ ᱥᱟᱶ ᱠᱚ ᱵᱟᱹᱧ ᱪᱟᱞᱟᱣ ᱟᱠᱟᱱᱟ᱾ ᱟᱫᱚ ᱚᱠᱟᱨᱮ ᱢᱮᱱᱟᱢᱟ ᱟᱢ ᱫᱚ? ᱤᱧ ᱢᱟ ᱚᱲᱟᱜ ᱨᱮ ᱢᱤᱱᱟᱹᱧᱟ᱾ ᱚᱲᱟᱜ ᱨᱮ ᱢᱮᱱᱠᱷᱟᱱ ᱩᱱᱤ ᱥᱟᱞᱟᱜ ᱫᱚ ᱚᱠᱚᱭ ᱪᱟᱞᱟᱣ ᱮᱱᱟ? ᱥᱟᱥᱟᱝ ᱱᱚᱛᱮ ᱦᱚᱨᱚᱜ ᱟᱠᱟᱫᱟ ᱟᱨ ᱥᱚᱠᱛᱚ ᱡᱳᱨᱮ ᱦᱟᱹᱲᱩᱵ ᱟᱠᱟᱫᱮᱭᱟ, ᱵᱟᱲᱟᱭᱟᱢ? ᱩᱦᱩᱸ, ᱤᱧ ᱫᱚ ᱵᱟᱹᱧ ᱵᱟᱲᱟᱭᱟ, ᱤᱧ ᱫᱚ ᱵᱟᱹᱧ ᱵᱟᱲᱟᱭᱟ᱾ ᱤᱧ ᱫᱚᱧ ᱵᱟᱲᱟᱭᱟ, ᱟᱢ ᱠᱟᱱᱟᱢ ᱯᱟᱪᱮ ᱚᱱᱟ᱾ ᱯᱷᱳᱱᱟᱜ ᱢᱮᱭᱟ᱾ ᱵᱟᱝ ᱜᱮ, ᱵᱟᱠᱷᱟᱱ ᱦᱤᱡᱩᱜ ᱢᱮᱥᱮ, ᱱᱚᱣᱟ ᱟᱞᱮᱭᱟᱜ ᱵᱟᱹᱫᱽ ᱫᱷᱟᱨᱮ ᱥᱮᱱ ᱦᱤᱡᱩᱜ ᱢᱮ᱾ ᱟᱪᱪᱷᱟ, ᱴᱷᱤᱠ ᱜᱮᱭᱟ, ᱛᱚᱵᱮ ᱪᱟᱞᱟᱜ ᱠᱟᱹᱱᱟᱹᱧ᱾ ᱦᱳᱭ, ᱫᱮᱞᱟ ᱦᱤᱡᱩᱜ ᱢᱮ ᱞᱚᱜᱚᱱ᱾ ᱦᱮᱸ᱾ ᱟᱪᱪᱷᱟ᱾ ᱟᱪᱪᱷᱟ, ᱱᱤᱛ ᱛᱤᱱᱟᱹᱧ ᱴᱷᱤᱠᱟᱹᱭᱮᱜᱼᱟ ᱵᱟᱹᱵᱩ ᱨᱟᱭᱟᱜ ᱠᱟᱹᱢᱤ᱾ ᱤᱧ ᱫᱚ ᱱᱚᱰᱮ ᱛᱟᱺᱜᱤ ᱦᱚᱪᱚ ᱟᱠᱟᱫᱤᱧ ᱛᱮ ᱚᱠᱚᱭ ᱠᱩᱲᱤ ᱥᱟᱞᱟᱜ ᱪᱚ ᱡᱷᱚᱞᱮ ᱡᱷᱚᱞᱮ ᱩᱱᱤ ᱰᱚᱵᱚᱞ ᱠᱟᱛᱮ ᱞᱟᱝ ᱤᱫᱤ ᱟᱠᱟᱫᱮᱭᱟ᱾ ᱯᱟᱲᱟᱭᱮᱫ ᱢᱮᱭᱟ ᱞᱟᱝ ᱦᱟᱯᱮ᱾ ᱦᱮᱱᱟ ᱠᱩᱱᱤ, ᱪᱮᱫ ᱮᱢ ᱦᱚᱦᱚ ᱟᱹᱫᱤᱧᱟ? ᱵᱟᱲᱟᱭᱟᱢ ᱥᱮ, ᱟᱹᱰᱤ ᱡᱟᱞᱟ ᱨᱤᱧ ᱯᱟᱲᱟᱣ ᱟᱠᱟᱱᱟ᱾ ᱡᱟᱞᱟ ᱨᱮ? ᱪᱮᱫ ᱡᱟᱞᱟ? ᱩᱱᱤ, ᱟᱪᱪᱷᱟ, ᱟᱢ ᱥᱟᱹᱨᱤ ᱜᱮᱢ ᱧᱮᱞ ᱟᱠᱟᱫᱮᱭᱟ ᱛᱚ? ᱮᱱᱟ ᱥᱟᱹᱨᱤ ᱜᱮ, ᱟᱢᱤᱡ ᱦᱤᱨᱳ ᱜᱤᱧ ᱧᱮᱞ ᱟᱠᱟᱫᱮᱭᱟ᱾ ᱚᱠᱚᱭ ᱥᱟᱞᱟᱜ ᱛᱚᱵᱮ ᱚᱱᱠᱟ ᱫᱚ ᱪᱟᱞᱟᱣ ᱮᱱᱟ? ᱦᱮᱸ ᱪᱚ, ᱥᱟᱹᱨᱤ ᱜᱮ, ᱟᱨ ᱥᱟᱥᱟᱝ ᱫᱚᱛᱚ ᱦᱚᱨᱚᱜ ᱟᱠᱟᱫ ᱟᱨ ᱥᱚᱠᱛᱚ ᱡᱳᱨᱮ ᱦᱟᱹᱲᱩᱵ ᱟᱠᱟᱫᱮᱭᱟ᱾ ᱤᱧ ᱫᱩᱧ ᱵᱟᱲᱟᱭᱟ ᱟᱹᱵᱤᱱ ᱜᱮ᱾ ᱤᱧ ᱫᱚ ᱵᱟᱝ ᱠᱟᱹᱱᱟᱹᱧ, ᱟᱨ ᱚᱠᱚᱭ ᱪᱚ ᱯᱟᱞᱮ ᱛᱟᱦᱮᱸ ᱠᱚᱜᱼᱟ ᱩᱱᱤ ᱫᱚ᱾ ᱵᱟᱲᱟᱭᱟᱢ ᱥᱮ? ᱦᱮᱸ᱾ ᱛᱮᱦᱮᱧ ᱧᱟᱯᱟᱢ ᱦᱚᱦᱚ ᱟᱫᱤᱧᱟ, ᱛᱮᱦᱮᱧ ᱤᱫᱤᱭᱤᱧᱟᱢ ᱢᱮᱱᱛᱮ, ᱢᱮᱱᱠᱷᱟᱱ ᱚᱱᱟ ᱱᱮᱰᱟ ᱴᱷᱟᱶ ᱨᱮᱜᱮ ᱥᱮᱴᱮᱨ ᱜᱮ ᱵᱟᱭ ᱥᱮᱴᱮᱨ ᱠᱟᱱ ᱛᱟᱦᱮᱱᱟ᱾ ᱚ ᱦᱚᱸ, ᱩᱱᱤ ᱫᱚ ᱮᱴᱟᱜ ᱠᱩᱲᱤ ᱞᱟᱫᱮ ᱵᱟᱲᱟᱭᱮᱫ ᱠᱚᱫᱚᱭ, ᱚᱱᱟ ᱛᱮᱜᱮ ᱛᱚ ᱵᱟᱭ ᱥᱮᱴᱮᱨ ᱟᱨ ᱱᱚᱢᱵᱚᱨ ᱠᱚ ᱵᱞᱚᱠ ᱟᱠᱟᱫ ᱛᱤᱧ ᱫᱚ᱾ ᱛᱤᱱᱟᱹᱜ ᱫᱤᱱ ᱠᱷᱚᱱ ᱱᱟ? ᱟᱹᱰᱤ ᱫᱤᱱ ᱦᱩᱭᱱᱟ᱾ ᱱᱚᱣᱟ ᱠᱟᱛᱷᱟ ᱢᱟ ᱩᱠᱩᱨ ᱵᱟᱢ ᱞᱟᱹᱭ ᱠᱟᱣᱫᱤᱧᱟ ᱛᱚ᱾ ᱵᱟᱹᱧ ᱞᱟᱹᱭ ᱠᱟᱜ ᱢᱮᱭᱟ, ᱟᱫᱚ ᱪᱤᱠᱟᱹᱭᱟᱹᱧ? ᱛᱤᱱᱟᱹᱜ ᱡᱟᱞᱟ ᱨᱤᱧ ᱯᱟᱲᱟᱣ ᱠᱟᱱᱟ, ᱟᱫᱚ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱪᱮᱫ ᱞᱟᱝ ᱪᱤᱠᱟᱹᱭᱟ ᱞᱟᱹᱭ ᱢᱮᱥᱮ ᱛᱚᱵᱮ? ᱱᱩᱭ ᱫᱚ ᱵᱩᱡᱷᱟᱹᱜ ᱠᱟᱱᱟ ᱱᱤᱛᱚᱜ ᱫᱚ ᱤᱧ ᱥᱟᱞᱟᱜ ᱫᱚ ᱵᱟᱭ ᱨᱚᱯᱚᱲᱟ᱾ ᱱᱤᱛᱚᱜ ᱫᱟᱞ ᱠᱟᱛᱮ ᱨᱮᱦᱚᱸᱧ ᱦᱟᱞᱟᱭ ᱜᱮᱭᱟ ᱯᱩᱨᱟ᱾ ᱫᱟᱞᱮᱭᱟᱢ? ᱫᱟᱞ ᱩᱛᱟᱹᱨᱤᱧ᱾ ᱟᱹᱰᱤ ᱵᱟᱭᱟᱨ ᱫᱮᱠᱷᱟᱜ ᱠᱟᱱᱟ ᱩᱱᱤ᱾ ᱦᱳᱭ ᱱᱟ, ᱵᱟᱭᱟᱨ ᱠᱟᱰᱟ ᱠᱚᱫᱚ ᱚᱱᱠᱟ ᱜᱮ ᱦᱩᱢᱟᱹᱜ ᱫᱚᱨᱠᱟᱨ᱾ ᱟᱢ ᱜᱚᱲᱚᱣᱟᱹᱧᱟᱢ ᱥᱮ? ᱱᱤᱦᱟᱹᱛᱤᱧ ᱜᱚᱲᱚᱣᱟᱢᱟ, ᱜᱟᱛᱮ ᱠᱟᱱᱟ ᱞᱟᱝ ᱡᱚᱠᱷᱚᱱ᱾ ᱜᱚᱲᱚᱣᱟᱹᱧ ᱢᱮ᱾ ᱪᱚᱞᱚ ᱞᱟᱝ ᱛᱚᱵᱮ, ᱛᱟᱬᱟᱜ ᱟᱭᱟ ᱞᱟᱝ᱾ ᱛᱮᱦᱮᱧ ᱫᱚ ᱵᱟᱝ, ᱜᱟᱯᱟ ᱞᱟᱝ ᱛᱟᱬᱟᱜ ᱟᱭᱟ᱾ ᱟᱪᱪᱷᱟ, ᱴᱷᱤᱠ ᱜᱮᱭᱟ᱾ ᱛᱮᱦᱮᱧ ᱫᱚ ᱩᱱᱠᱤᱱ ᱠᱩᱲᱤ ᱛᱤᱠᱤᱱ ᱚᱠᱟ ᱥᱮᱱ ᱪᱚ ᱠᱤᱱ ᱪᱟᱞᱟᱣ ᱟᱠᱟᱱ, ᱨᱩᱣᱟᱹᱲᱚᱜᱼᱟ ᱱᱟᱦᱟᱜ ᱮ᱾ ᱜᱟᱯᱟ ᱞᱟᱝ ᱛᱟᱬᱟᱜ ᱟᱭᱟ᱾ ᱪᱚᱞᱚ ᱞᱟᱝ ᱪᱟᱞᱟᱜ᱾ Oh no! Oh no! ᱵᱟᱝᱟ, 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 ᱟᱹᱵᱤᱱ ᱱᱚᱝᱠᱟ᱾ Oh no! ᱢᱟᱥᱮ, ᱢᱟᱥᱮ, ᱪᱮᱫ ᱮᱢ ᱩᱠᱩ ᱠᱮᱫᱟ? ᱪᱮᱫ ᱦᱚᱸ ᱵᱟᱝᱟ, ᱪᱮᱫ ᱦᱚᱸ ᱵᱟᱝᱟ᱾ ᱫᱮᱠᱷᱟᱣ ᱢᱮ, ᱪᱮᱫ ᱦᱚᱸ ᱵᱟᱝ ᱠᱟᱱᱟ ᱟᱢ᱾ ᱢᱟᱥᱮ ᱥᱟᱵ ᱢᱮ ᱢᱳᱵᱟᱭᱤᱞ, ᱚᱠᱚᱭ ᱥᱟᱞᱟᱜ ᱨᱚᱯᱚᱲ ᱠᱟᱱ ᱛᱟᱦᱮᱱ? ᱦᱟᱯᱮ, ᱦᱟᱯᱮ, ᱦᱟᱯᱮ᱾ ᱨᱮᱡᱤ ᱢᱮ, ᱨᱮᱡᱤ ᱢᱮ᱾ ᱚᱠᱚᱭ, ᱚᱠᱚᱭ? ᱟᱪᱪᱷᱟ, ᱥᱩᱢᱚᱛᱤ ᱥᱟᱞᱟᱜ ᱮᱢ ᱨᱚᱯᱚᱲ ᱜᱚᱫᱚᱜ ᱠᱟᱱ ᱛᱟᱦᱮᱱ ᱵᱟ? ᱥᱩᱢᱚᱛᱤ? ᱦᱳᱭ᱾ ᱭᱟ, ᱟᱢᱟᱜ ᱧᱩᱛᱩᱢ ᱜᱮ ᱥᱩᱢᱚᱛᱤᱧ ᱥᱮᱵᱷ ᱟᱠᱟᱫ ᱫᱚ᱾ ᱤᱧᱟᱹᱜ ᱧᱩᱛᱩᱢ ᱥᱩᱢᱚᱛᱤ? ᱵᱟᱝ, ᱚᱱᱠᱟᱧ ᱥᱮᱵᱷ ᱟᱠᱟᱫᱼᱟ ᱥᱮ, ᱤᱧ ᱠᱩᱥᱤᱧ ᱵᱩᱡᱷᱟᱹᱣ ᱟᱠᱟᱫ᱾ ᱚᱱᱠᱟ ᱠᱩᱥᱤᱢ ᱵᱩᱡᱷᱟᱹᱣ ᱠᱮᱫ ᱛᱮ ᱤᱧᱟᱹᱜ ᱥᱩᱢᱚᱛᱤᱢ ᱥᱮᱵᱷ ᱜᱚᱫ ᱟᱠᱟᱫ ᱵᱟ? ᱚᱱᱟ ᱩᱛᱟᱹᱨ ᱜᱮ ᱟᱫᱚ᱾ ᱵᱟᱝᱟ, ᱵᱟᱝᱟ, ᱟᱹᱵᱤᱱ ᱱᱚᱝᱠᱟ ᱟᱭᱟᱝ ᱵᱤᱧ ᱞᱮᱠᱟ ᱪᱟ ᱵᱤᱱ ᱯᱷᱚᱸ ᱯᱷᱚᱸᱜ ᱠᱟᱱᱟ᱾ ᱪᱮᱫ ᱤᱧ ᱵᱤᱱ ᱥᱚᱜᱟᱜ ᱤᱧᱟ? ᱵᱟᱝᱟ, ᱵᱟᱝᱟ, ᱤᱧ ᱵᱤᱱ ᱥᱚᱜᱟᱜ᱾ ᱟᱢ ᱫᱚ ᱱᱚᱝᱠᱟ ᱛᱤᱱᱟᱹᱝ ᱠᱩᱲᱤ ᱥᱟᱞᱟᱜ ᱟᱨ ᱱᱚᱝᱠᱟ ᱡᱟᱯᱟᱨ ᱡᱚᱞᱟ ᱫᱚᱢ ᱫᱟᱬᱟᱱᱟ ᱢᱟᱥᱮ ᱞᱟᱹᱭ ᱢᱮ? ᱤᱧ ᱢᱟᱢ ᱵᱟᱹᱜᱤ ᱠᱤᱫᱤᱧᱟ ᱪᱷᱟᱲᱟ᱾ ᱭᱟ, ᱛᱤᱱ ᱨᱤᱧ ᱵᱟᱹᱜᱤ ᱠᱮᱫ ᱢᱮᱭᱟ, ᱚᱠᱟᱨᱤᱧ ᱵᱟᱹᱜᱤ ᱠᱮᱫ ᱢᱮᱭᱟ, ᱚᱠᱟ ᱥᱮᱱ ᱨᱤᱧ ᱵᱟᱹᱜᱤ ᱠᱮᱫ ᱢᱮᱭᱟ, ᱟᱨ ᱪᱮᱫ ᱠᱷᱟᱹᱛᱤᱨ ᱤᱧ ᱵᱟᱹᱜᱤ ᱠᱮᱫ ᱢᱮᱭᱟ? ᱤᱧ ᱢᱟ ᱱᱚᱜᱼᱚᱭ ᱫᱚ, ᱤᱧ ᱢᱟ ᱱᱩᱭ ᱫᱚ ᱨᱚᱲ ᱛᱮᱫᱚ ᱵᱟᱭ ᱵᱩᱡᱷᱟᱹᱜᱼᱟ, ᱱᱩᱭ ᱫᱚᱞᱮ ᱫᱚᱢᱟᱣᱮᱭᱟ᱾ ᱢᱟᱱᱮ ᱤᱧ ᱵᱤᱱ ᱫᱟᱞᱤᱧᱟ? ᱟᱫᱚ ᱵᱟᱝᱟ᱾ ᱤᱧ ᱵᱤᱱ ᱫᱟᱞᱤᱧᱟ? ᱟᱫᱚ ᱪᱮᱫ ᱤᱧ ᱵᱟᱹᱜᱤᱭᱟᱢᱟ? 1, 2, 2, 1, ᱢᱤᱫᱴᱟᱝ, ᱵᱟᱨᱭᱟ, ᱵᱟᱨᱭᱟ, ᱢᱤᱫᱴᱟᱝ᱾ ᱭᱟ, ᱩᱰᱤ ᱜᱟᱱᱚᱜ ᱠᱟᱱ ᱫᱚ᱾ ᱟᱹᱵᱤᱱ ᱪᱮᱫ ᱵᱤᱱ ᱢᱚᱱᱮᱭᱟ, ᱪᱮᱫ ᱤᱧ ᱫᱚ ᱟᱹᱵᱤᱱ ᱵᱚᱛᱚᱨ ᱛᱤᱧ ᱫᱟᱹᱲᱟ? ᱤᱧ ᱫᱚ ᱥᱚᱠᱛᱚᱧ ᱫᱟᱹᱲᱟ᱾ ᱤᱧ ᱪᱮᱫ ᱮᱢ ᱠᱚᱭᱚᱜ ᱠᱟᱫᱟ? ᱪᱚᱞᱚ ᱠᱩᱫᱟᱹᱣ ᱱᱩᱭ ᱫᱚ᱾ No, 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 no. ᱥᱚᱲᱟ, ᱟᱢ ᱱᱚᱰᱮ ᱵᱟ, ᱟᱢ ᱜᱮᱢ ᱛᱟᱹᱠᱤᱡ ᱠᱟᱫᱤᱧᱟ᱾ ᱟᱢ ᱪᱷᱟᱲᱟ ᱫᱚ, ᱟᱢ ᱪᱷᱟᱲᱟ ᱫᱚ ᱚᱠᱟᱛᱮᱢ ᱥᱮᱱᱚᱜ ᱠᱟᱱᱟ? ᱚᱠᱟᱛᱮᱢ ᱥᱮᱱᱚᱜ ᱠᱟᱱᱟ? ᱚᱠᱟᱛᱮᱢ ᱥᱮᱱᱚᱜ ᱠᱟᱱᱟ? ᱪᱮᱫᱟᱜ ᱮᱢ ᱥᱟᱵᱤᱧ ᱠᱟᱱᱟ ᱞᱟᱹᱭ ᱢᱮᱥᱮ? ᱟᱢ ᱞᱚᱜᱚᱱ 500 ᱴᱟᱠᱟ ᱤᱢᱟᱹᱧ ᱢᱮ, ᱛᱟᱨᱯᱚᱨᱮᱢ ᱥᱮᱱᱚᱜ᱾ ᱟᱢ ᱢᱤᱫᱴᱟᱝ ᱠᱟᱹᱢᱤ ᱢᱮ, ᱤᱧ 500 ᱡᱟᱭᱜᱟ ᱨᱮ 1000 ᱤᱧ ᱮᱢᱟᱢᱟ, ᱤᱧ ᱟᱲᱟᱜ ᱠᱟᱹᱧ ᱢᱮ᱾ ᱟᱸᱡᱚᱢ ᱢᱮ, 500 ᱢᱟᱲᱟᱝ ᱮᱢ ᱦᱚᱴᱚᱧ ᱢᱮ᱾ ᱪᱮᱫᱟᱜ ᱤᱧ ᱦᱤᱞᱳᱜ ᱮᱢ ᱞᱟᱹᱭ ᱠᱮᱜᱼᱟ, ᱩᱫᱷᱟᱹᱨ ᱤᱢᱟᱹᱧ ᱢᱮ, ᱮᱢ ᱨᱩᱣᱟᱹᱲ ᱠᱟᱜ ᱛᱟᱢᱟᱹᱧ ᱵᱟᱨᱥᱤᱧ ᱯᱚᱨᱮ᱾ ᱛᱮᱦᱮᱧ ᱫᱷᱟᱹᱵᱤᱡ ᱟᱢ ᱯᱩᱭᱥᱟᱹ ᱵᱟᱢ ᱮᱢ ᱠᱟᱜᱼᱟ, ᱪᱮᱫᱟᱜ ᱜᱚᱴᱟ ᱤᱧ ᱧᱮᱞᱛᱮᱢ ᱩᱠᱩᱱ ᱠᱟᱱᱟ? ᱛᱮᱦᱮᱧ ᱤᱧ ᱧᱟᱢ ᱠᱟᱜ ᱢᱮᱭᱟ, ᱵᱟᱹᱧ ᱵᱟᱹᱜᱤᱭᱟᱢᱟ, ᱞᱚᱜᱚᱱ ᱯᱩᱭᱥᱟᱹ ᱵᱟᱝᱟ, ᱟᱢ ᱢᱤᱫᱴᱟᱝ ᱠᱟᱹᱢᱤ ᱢᱮ, ᱤᱧ ᱜᱟᱯᱟ ᱥᱮᱛᱟᱜ ᱠᱷᱟᱱ ᱜᱮ 1000 ᱤᱧ ᱧᱟᱢᱟ, 500 ᱡᱟᱭᱜᱟ ᱨᱮ᱾ ᱮᱭᱟ, ᱟᱹᱰᱤ ᱢᱟᱨᱟᱝ ᱮᱴᱠᱮᱴᱚᱬᱮ ᱨᱮ ᱢᱮᱱᱟᱹᱧᱟ᱾ ᱜᱟᱯᱟ ᱥᱮᱛᱟᱜ? ᱵᱟᱝ᱾ ᱟᱲᱟᱜ᱾ ᱵᱟᱞᱟᱝ ᱵᱟᱹᱜᱤ, ᱵᱟᱞᱟᱝ ᱵᱟᱹᱜᱤ, ᱵᱟᱞᱟᱝ ᱵᱟᱹᱜᱤ, ᱚᱠᱟᱛᱮᱢ ᱥᱮᱱ? ᱟᱹᱵᱤᱱ ᱫᱚ ᱚᱠᱟᱛᱮ? ᱚᱠᱟᱛᱮ? ᱟᱹᱵᱤᱱ ᱫᱚ ᱚᱠᱟ? ᱟᱹᱞᱤᱧ ᱫᱚ ᱱᱩᱭ ᱫᱟᱞ ᱠᱷᱟᱹᱛᱤᱨ ᱞᱤᱧ ᱠᱩᱫᱟᱹᱣ ᱟᱠᱟᱫᱮᱭᱟ᱾ ᱫᱟᱞ ᱠᱷᱟᱹᱛᱤᱨ? ᱦᱳᱭ᱾ ᱟᱹᱵᱤᱱᱟᱜ ᱦᱚᱸ ᱱᱩᱭ ᱫᱚᱭ ᱫᱷᱟᱨᱟᱣ ᱠᱟᱜᱼᱟ? ᱫᱷᱟᱨᱟᱣ? ᱦᱳᱭ᱾ ᱫᱷᱟᱨᱟᱣ᱾ ᱟᱹᱵᱤᱱᱟᱜ ᱦᱚᱸ ᱯᱩᱭᱥᱟᱹᱭ ᱤᱫᱤ ᱠᱟᱜᱼᱟ? ᱯᱩᱭᱥᱟᱹ ᱫᱚ ᱵᱟᱝᱟ᱾ ᱯᱩᱭᱥᱟᱹ ᱫᱚ ᱵᱟᱝ, ᱟᱹᱞᱤᱧ ᱫᱚ ᱫᱩᱞᱟᱹᱲ ᱵᱮᱯᱟᱨ ᱥᱮ᱾ ᱳᱦᱳ, ᱫᱩᱞᱟᱹᱲ ᱵᱮᱯᱟᱨ᱾ ᱛᱚᱵᱮ ᱢᱟ ᱟᱹᱰᱤ ᱰᱮᱧᱡᱟᱨ ᱵᱮᱯᱟᱨ᱾ ᱚᱱᱠᱟ ᱥᱟᱵ ᱠᱟᱜ ᱵᱤᱱ, ᱚᱱᱠᱟ ᱥᱟᱵ ᱵᱤᱱ᱾ No, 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 no. ᱚᱠᱚᱭ ᱦᱟᱹᱠᱩ ᱫᱚᱭ ᱥᱟᱵᱮᱫ ᱠᱚᱣᱟ? ᱟᱹᱰᱤ ᱡᱳᱨᱮ ᱚᱛᱟ ᱵᱟᱲᱟᱭᱮᱫ ᱠᱚᱫᱚ᱾ ᱦᱟᱯᱮ ᱞᱟᱝ ᱮᱢᱟᱢ ᱠᱟᱱᱟ ᱦᱟᱸᱜ᱾ ᱚᱠᱚᱭ ᱱᱟ ᱤᱧᱟᱹᱜ ᱵᱟᱹᱫᱽ ᱨᱮ ᱦᱟᱹᱠᱩ ᱥᱟᱵ ᱮ ᱪᱷᱩᱴᱟᱹᱣ ᱮᱱᱟ, ᱦᱮᱸ? No, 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 no. ᱮ ᱛᱮᱨᱟ, ᱮ ᱵᱟᱹᱦᱩ, ᱮᱱᱟ ᱪᱤᱞᱤᱢ ᱥᱟᱵᱮᱫ ᱠᱚᱣᱟ, ᱦᱮᱸ? ᱮ ᱢᱟᱨᱟᱝ ᱟᱭᱳ, ᱦᱟᱹᱠᱩᱧ ᱥᱟᱵᱮᱫ ᱠᱚᱣᱟ᱾ ᱦᱟᱹᱠᱩᱢ ᱥᱟᱵᱮᱫ ᱠᱚᱣᱟ, ᱦᱮᱸ? ᱫᱟᱜ ᱟᱠᱟᱜᱼᱟᱭ ᱥᱮ ᱟᱹᱰᱤ ᱡᱳᱨ ᱱᱚᱛᱮ ᱠᱚ ᱦᱮᱡ ᱟᱠᱟᱱᱟ᱾ ᱫᱟᱜ ᱟᱠᱟᱜᱼᱟᱭ? ᱦᱮᱸ ᱛᱮᱱᱟ, ᱮᱱᱟ ᱟᱯᱮᱭᱟᱜ ᱵᱟᱹᱫᱽ ᱨᱮ ᱴᱷᱚᱯᱨᱮ ᱴᱷᱚᱯᱨᱮ ᱫᱟᱜ ᱦᱚᱸ ᱵᱟᱝ ᱛᱚᱸᱵᱟ ᱟᱠᱟᱱᱟ, ᱟᱞᱮᱭᱟᱜ ᱵᱟᱹᱫᱽ ᱮᱢ ᱦᱮᱡ ᱟᱠᱟᱱ ᱛᱮ ᱦᱟᱹᱠᱩᱢ ᱥᱟᱵᱮᱫ ᱠᱚᱣᱟ, ᱵᱟᱝ? ᱚᱱᱟ ᱛᱮᱜᱮ ᱛᱚ ᱢᱟᱨᱟᱝ ᱟᱭᱳ, ᱟᱞᱮᱭᱟᱜ ᱵᱟᱹᱫᱽ ᱨᱮᱢᱟ ᱠᱟᱹᱴᱤᱡ ᱪᱩᱞᱩᱝ ᱦᱚᱸ ᱫᱟᱜ ᱜᱮ ᱵᱟᱹᱪᱩᱜ ᱫᱚ, ᱚᱱᱟ ᱠᱷᱟᱹᱛᱤᱨ ᱱᱚᱛᱮ ᱨᱮᱧ ᱦᱟᱛᱚᱭᱮᱫ ᱠᱚᱣᱟ᱾ ᱵᱟᱢ ᱥᱟᱵ ᱫᱟᱲᱮᱭᱟᱠᱚᱣᱟ, ᱩᱴᱷᱟᱹᱜ ᱢᱮ ᱫᱩ, ᱪᱟᱞᱟᱜ ᱢᱮ ᱫᱩ᱾ ᱪᱮᱫ ᱵᱟᱠᱷᱨᱟ? ᱪᱮᱫ ᱵᱟᱠᱷᱨᱟ? ᱮᱱᱟ ᱚᱱᱟ ᱫᱚ ᱟᱞᱮᱭᱟᱜ ᱵᱟᱹᱫᱽ ᱠᱟᱱᱟ, ᱤᱧ ᱵᱟᱹᱧ ᱥᱟᱵᱮᱫ ᱠᱚᱣᱟ, ᱟᱢᱮᱢ ᱥᱟᱵᱮᱫ ᱠᱚᱣᱟ᱾ ᱯᱟᱪᱮᱧ ᱪᱟᱨᱟ ᱟᱠᱟᱫ ᱠᱚ᱾ ᱮ ᱢᱟᱨᱟᱝ ᱟᱭᱳ, ᱱᱚᱰᱮ ᱢᱤᱫᱴᱤᱡ ᱞᱮᱸᱡᱽᱨᱟ ᱦᱟᱹᱠᱩᱭ ᱫᱚᱱ ᱵᱟᱲᱟᱭᱮᱫ ᱛᱟᱦᱮᱱᱟ, ᱧᱮᱞ ᱧᱟᱢ ᱠᱮᱫᱮᱭᱟ, ᱟᱫᱚ ᱩᱱᱤ ᱜᱤᱧ ᱦᱟᱛᱣᱟᱭᱮ ᱠᱟᱱᱟ᱾ ᱩᱱᱤ ᱫᱚ ᱟᱹᱥᱩᱞ ᱦᱟᱹᱠᱩ ᱫᱚ ᱵᱟᱝ ᱠᱟᱱ ᱫᱚ, ᱜᱟᱰᱟ ᱠᱷᱚᱱᱟᱜ ᱨᱟᱠᱟᱵ ᱦᱮᱡ ᱟᱠᱟᱱᱟ᱾ ᱵᱟᱝᱟ, ᱵᱟᱝᱟ, ᱟᱹᱥᱩᱞ ᱦᱟᱹᱠᱩᱭ ᱵᱟᱝ ᱠᱟᱱ ᱨᱮᱦᱚᱸ ᱩᱱᱤ ᱫᱚ ᱤᱧᱤᱡ ᱦᱟᱹᱠᱩ ᱠᱟᱱᱟᱭ᱾ ᱱᱚᱰᱮ ᱚᱠᱟᱨᱮ ᱢᱮᱱᱟᱭᱟ? ᱟᱢ ᱪᱟᱞᱟᱜ ᱢᱮ ᱫᱩ, ᱟᱯᱮ ᱚᱲᱟᱜ ᱪᱟᱞᱟᱜ ᱢᱮ᱾ No, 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 no. ᱦᱮᱸ ᱛᱮᱱᱟ, ᱮᱱᱟ ᱟᱢ ᱫᱚ ᱵᱟᱢ ᱟᱸᱡᱚᱢ ᱜᱮᱭᱟ ᱵᱟ? ᱪᱟᱞᱟᱜ ᱤᱧ ᱢᱮᱛᱟᱢ ᱠᱟᱱᱟ, ᱟᱨ ᱱᱚᱰᱮ ᱜᱮᱢ ᱛᱤᱸᱜᱩ ᱛᱷᱤᱨ ᱟᱠᱟᱱᱟ᱾ ᱦᱟᱯᱮ ᱟᱢ ᱢᱟᱨᱟᱝ ᱵᱟᱹᱧ ᱦᱚᱦᱚᱣᱟᱭ ᱠᱟᱱᱟ, ᱚᱠᱟᱭᱮᱱᱟ? ᱮ ᱜᱚ, ᱟᱸᱡᱚᱢ ᱢᱮᱥᱮ, ᱱᱩᱭ ᱵᱟᱹᱦᱩ ᱵᱟᱭ ᱪᱟᱞᱟᱣ ᱫᱟᱲᱮᱭᱟᱜ ᱠᱟᱱᱟ ᱚᱲᱟᱜ ᱠᱚᱫᱚ, ᱟᱞᱟᱝ ᱵᱟᱹᱫᱽ ᱨᱮ ᱦᱟᱹᱠᱩᱭ ᱥᱟᱵᱮᱫ ᱠᱚᱣᱟ᱾ ᱟᱸᱡᱚᱢ ᱢᱮᱥᱮ᱾ ᱮ ᱜᱚ, ᱪᱮᱫ ᱪᱤᱠᱟᱹᱭᱮᱱᱟ? ᱪᱮᱫ ᱠᱷᱟᱹᱛᱤᱨᱮᱢ ᱦᱚᱦᱚᱣᱟᱫᱤᱧᱟ? ᱮ ᱜᱚ, ᱧᱮᱞᱮ ᱢᱮᱥᱮ, ᱟᱞᱟᱝ ᱵᱟᱹᱫᱽ ᱨᱮ ᱦᱟᱹᱠᱩᱭ ᱥᱟᱵᱮᱫ ᱠᱚᱣᱟ᱾ ᱚᱠᱟᱨᱮ ᱞᱮᱸᱡᱽᱨᱟ ᱫᱚᱱᱮ ᱧᱮᱞ ᱠᱮᱫᱮᱭᱟ ᱥᱮ ᱪᱮᱫ, ᱦᱟᱸᱰᱮ ᱦᱮᱡ ᱟᱠᱟᱱ ᱛᱮ ᱪᱟᱯᱩ ᱵᱟᱲᱟᱭ᱾ ᱤᱧ ᱢᱟ ᱦᱟᱹᱠᱩ ᱜᱮ ᱥᱮ ᱥᱟᱵᱮᱫ ᱠᱚᱣᱟ, ᱵᱟᱹᱫᱽ ᱢᱟ ᱵᱟᱹᱧ ᱛᱩᱞ ᱤᱫᱤᱭᱮᱫ ᱮ ᱵᱟᱹᱦᱩ, ᱱᱚᱣᱟ ᱫᱚ ᱟᱹᱞᱤᱧᱟᱜ ᱵᱟᱹᱫᱽ ᱠᱟᱱᱟ, ᱚᱱᱟ ᱠᱷᱟᱹᱛᱤᱨ ᱱᱚᱰᱮ ᱫᱚ ᱦᱟᱹᱠᱩ ᱯᱷᱟᱹᱠᱩ ᱵᱟᱹᱵᱤᱱ ᱥᱟᱵ ᱫᱟᱲᱮᱭᱟᱠᱚᱣᱟ᱾ ᱱᱚᱰᱮ ᱫᱚ ᱟᱹᱞᱤᱧ ᱨᱮᱱ ᱦᱟᱹᱠᱩ ᱢᱮᱱᱟᱜ ᱠᱚᱣᱟ, ᱵᱩᱡᱷᱟᱹᱣ ᱠᱮᱜᱼᱟ ᱵᱤᱱ? ᱮᱱᱟᱝ ᱠᱷᱚᱱᱤᱧ ᱞᱟᱹᱭᱟᱭ ᱠᱟᱱᱟ ᱱᱚᱣᱟ ᱜᱮ᱾ ᱠᱟᱛᱷᱟ ᱵᱩᱡᱷᱟᱹᱣ ᱵᱤᱱ᱾ ᱟᱫᱚ ᱡᱚᱢ ᱥᱟᱱᱟ ᱠᱤᱫᱤᱧᱟ, ᱟᱫᱚ ᱚᱱᱟ ᱦᱚᱸ ᱢᱟᱱᱟ ᱜᱮᱭᱟ? ᱢᱟᱱᱟ ᱢᱮᱱ ᱫᱚ ᱟᱯᱮᱭᱟᱜ ᱵᱟᱹᱫᱽ ᱨᱮ ᱥᱟᱵ ᱠᱚᱵᱤᱱ ᱥᱮ᱾ ᱫᱩ, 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 ᱥᱮᱱᱚᱜ ᱵᱤᱱ, ᱥᱮᱱᱚᱜ ᱵᱤᱱ᱾ ᱟᱞᱮᱭᱟᱜ ᱵᱟᱹᱫᱽ ᱨᱮ ᱫᱟᱜ ᱦᱚᱸ ᱵᱟᱹᱪᱩᱜᱼᱟ, ᱚᱸᱰᱮ ᱫᱚ ᱦᱟᱹᱠᱩ ᱦᱚᱸ ᱵᱟᱹᱪᱩᱜ ᱠᱚᱣᱟ᱾ ᱱᱚᱰᱮ ᱢᱮᱱᱟᱜ ᱠᱚᱣᱟ, ᱚᱱᱟᱛᱮ ᱱᱚᱰᱮᱧ ᱥᱟᱵᱮᱫ ᱠᱚᱣᱟ᱾ ᱱᱚᱰᱮ ᱜᱮᱵᱤᱱ ᱥᱟᱵ ᱠᱚᱣᱟ? ᱱᱩᱠᱤᱱ ᱢᱟ ᱟᱸᱡᱚᱢ ᱜᱮ ᱵᱟᱭ ᱟᱸᱡᱚᱢᱮᱜᱼᱟ᱾ ᱵᱟᱭ ᱟᱸᱡᱚᱢᱮᱜᱼᱟ ᱯᱟᱨᱟ, ᱤᱧ ᱥᱟᱞᱟᱜ ᱠᱟᱹᱭᱡᱟᱹ ᱜᱚᱫᱚᱜ ᱠᱟᱱᱟ᱾ ᱟᱹᱰᱤ ᱵᱮᱱ ᱠᱷᱟᱹᱯᱟᱹᱨᱤᱭᱟᱜ ᱠᱟᱱᱟ ᱤᱧ ᱥᱟᱞᱟᱜ ᱵᱟ, ᱪᱮᱫ ᱠᱷᱟᱹᱯᱟᱹᱨᱤ ᱫᱚ? ᱵᱮᱥ ᱠᱟᱛᱷᱟ ᱞᱤᱧ ᱢᱮᱛᱟᱵᱮᱱ ᱠᱟᱱᱟ᱾ ᱦᱮᱸ? ᱦᱟᱯᱮ᱾ ᱮ ᱜᱚ, ᱦᱤᱡᱩᱜ ᱢᱮᱥᱮ᱾ ᱱᱚᱰᱮ ᱟᱹᱰᱤ ᱠᱤᱱ ᱯᱷᱩᱴᱟᱹᱱᱤᱜ ᱠᱟᱱᱟ ᱤᱧ ᱥᱟᱞᱟᱜ᱾ ᱦᱤᱡᱩᱜ ᱢᱮ, ᱦᱤᱡᱩᱜ ᱢᱮ ᱞᱚᱜᱚᱱ᱾ ᱚ, ᱱᱩᱭ ᱵᱩᱞ ᱵᱷᱩᱛᱟᱹ ᱥᱚᱢᱨᱟᱭ, ᱟᱢ ᱫᱚ ᱪᱮᱫ ᱤᱧ ᱵᱚᱛᱚᱨᱟᱢ ᱠᱟᱱᱟ? ᱦᱤᱡᱩᱜ ᱢᱮ, ᱦᱤᱡᱩᱜ ᱢᱮ᱾ No, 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 no. ᱦᱤᱡᱩᱜ ᱢᱮ ᱥᱚᱢᱨᱟᱭ, ᱦᱤᱡᱩᱜ ᱢᱮ᱾ ᱦᱤᱡᱩᱜ ᱢᱮ᱾ ᱪᱟᱞᱟᱜ ᱠᱟᱱᱟ, ᱪᱟᱞᱟᱜ ᱠᱟᱱᱟ᱾ ᱚᱠᱟ ᱞᱮᱠᱟᱢ ᱢᱚᱱᱮ ᱠᱮᱫᱤᱧᱟ? ᱦᱤᱡᱩᱜ ᱢᱮ ᱥᱚᱢᱨᱟᱭ, ᱦᱤᱡᱩᱜ ᱢᱮ᱾ ᱵᱟᱭ, ᱪᱮᱫ ᱪᱤᱠᱟ ᱠᱟᱱᱟ ᱜᱚ? ᱪᱮᱫ ᱪᱤᱠᱟ ᱠᱟᱱᱟ? ᱞᱟᱹᱭ ᱢᱮᱥᱮ᱾ ᱪᱮᱫ ᱪᱤᱠᱟ ᱠᱟᱱᱟ? ᱟᱨ ᱪᱮᱫ ᱪᱤᱠᱟ ᱠᱟᱱᱟ? ᱟᱸᱡᱚᱢ ᱢᱮ, ᱟᱢ ᱢᱟ ᱟᱢᱟᱜ ᱢᱤᱫᱴᱟᱝ ᱴᱷᱤᱠᱟᱹ ᱵᱟᱹᱱᱩᱜᱼᱟ, ᱟᱢ ᱱᱚᱝᱠᱟᱢ ᱵᱩᱞᱩᱜ ᱠᱟᱱᱟ, ᱛᱤᱸᱜᱩ ᱨᱮ ᱵᱟᱢ ᱴᱟᱨᱦᱟᱜ ᱠᱟᱱᱟ᱾ ᱠᱟᱛᱷᱟ ᱟᱸᱡᱚᱢ ᱢᱮ, ᱱᱚᱣᱟ ᱚᱠᱚᱭᱟᱜ ᱵᱟᱹᱫᱽ ᱠᱟᱱᱟ? ᱭᱟ, ᱵᱟᱹᱫᱽ ᱫᱚ ᱡᱟᱦᱟᱸᱭᱟᱜ ᱮᱱ ᱜᱮ, ᱠᱟᱛᱷᱟ ᱴᱟᱜ ᱫᱚ ᱵᱟᱰᱟᱭ ᱫᱚᱨᱠᱟᱨ᱾ ᱠᱟᱛᱷᱟ ᱴᱟᱜ ᱵᱟᱰᱟᱭ ᱫᱚᱨᱠᱟᱨ᱾ ᱱᱚᱣᱟ ᱫᱚ ᱦᱩᱭᱩᱜ ᱠᱟᱱᱟ ᱟᱹᱞᱤᱧᱟᱜ ᱵᱟᱹᱫᱽ᱾ ᱟᱫᱚ ᱪᱮᱫ ᱪᱤᱠᱟᱹᱭᱮᱱᱟ? ᱟᱸᱡᱚᱢ ᱢᱮ᱾ ᱫᱤᱯᱤᱞ ᱟᱠᱟᱣᱟᱭᱟ᱾ ᱟᱸᱡᱚᱢ ᱢᱮᱭᱟ, ᱱᱚᱰᱮ ᱦᱟᱹᱠᱩ ᱢᱤᱫᱴᱟᱝ ᱮ ᱫᱚᱱ ᱠᱮᱜᱼᱟᱭ, ᱵᱩᱡᱷᱟᱹᱣ ᱠᱮᱜᱼᱟᱢ? ᱟᱨ ᱫᱚᱱ ᱠᱮᱜᱼᱟ ᱫᱚ, ᱟᱫᱚ ᱪᱮᱫ ᱟᱢᱟᱜ ᱚᱲᱟᱜ ᱮ ᱫᱚᱱ ᱥᱮᱴᱮᱨ ᱮᱱᱟ? ᱟᱸᱡᱚᱢ ᱢᱮ, ᱵᱟᱹᱦᱩ ᱛᱟᱢ ᱩᱱᱤ ᱥᱟᱵᱮ ᱠᱟᱱᱟᱭ᱾ ᱤᱧᱤᱧ ᱞᱟᱹᱭᱮᱜᱼᱟ, ᱟᱹᱞᱤᱧ ᱞᱤᱧ ᱞᱟᱹᱭᱮᱜᱼᱟ, ᱱᱚᱰᱮ ᱫᱚ ᱟᱞᱚᱢ ᱥᱟᱵᱮᱭᱟ ᱵᱟᱹᱦᱩ, ᱱᱚᱰᱮ ᱫᱚ ᱟᱹᱞᱤᱧ ᱨᱤᱱ ᱦᱟᱹᱠᱩ ᱠᱟᱱᱟ ᱠᱚ᱾ ᱟᱹᱞᱤᱧᱟᱜ ᱵᱟᱹᱫᱽ ᱠᱟᱱᱟ, ᱟᱹᱞᱤᱧ ᱥᱟᱞᱟᱜ ᱮ ᱡᱚᱵᱟᱵᱮᱜᱼᱟ, ᱟᱢ ᱜᱮ ᱞᱟᱹᱭ ᱢᱮ, ᱟᱢ ᱜᱮ ᱵᱩᱡᱷᱟᱹᱣ ᱢᱮ᱾ ᱤᱧ ᱵᱩᱡᱷᱟᱹᱣᱮᱜᱼᱟ, ᱡᱚᱛᱚᱣᱟᱜ ᱤᱧ ᱴᱷᱤᱠᱟᱹᱭᱮᱜᱼᱟ᱾ ᱦᱮᱸ᱾ ᱡᱚᱠᱷᱚᱱ ᱢᱟᱨᱟᱜ ᱟᱭᱳ, ᱦᱮᱸ᱾ ᱦᱟᱯᱮ, ᱦᱟᱯᱮ, ᱦᱟᱯᱮ᱾ ᱮᱜᱳ, ᱵᱮᱥ ᱴᱷᱤᱠ ᱛᱤᱸᱜᱩᱱ ᱢᱮ᱾ ᱡᱚᱠᱷᱚᱱ ᱢᱟᱨᱟᱜ ᱟᱭᱳ ᱯᱮᱨᱮᱡ ᱦᱚᱲᱢᱚᱭ ᱛᱟᱦᱮᱸ ᱠᱟᱱᱟ, ᱦᱮᱸ᱾ ᱟᱞᱮ ᱚᱲᱟᱜ ᱨᱮᱱᱟᱜ ᱢᱩᱱᱜᱟᱹ ᱟᱲᱟᱜ ᱫᱚ ᱪᱮᱫᱟᱜ ᱦᱮᱴᱮᱡ ᱠᱟᱛᱮ ᱮ ᱡᱚᱢ ᱠᱮᱫ ᱛᱟᱭ? ᱩᱱ ᱡᱚᱠᱷᱟᱜ ᱢᱟ ᱤᱧ ᱢᱮᱱ ᱠᱮᱫ ᱠᱷᱟᱱᱮᱢ ᱞᱟᱹᱭ ᱠᱮᱭᱟ, ᱯᱮᱨᱮᱡ ᱦᱚᱲᱢᱚ ᱦᱚᱲ ᱫᱚᱠᱚ ᱡᱚᱢ ᱜᱮᱭᱟ᱾ ᱛᱮᱦᱮᱧ ᱤᱧ ᱵᱟᱹᱦᱩ ᱚᱠᱟᱨᱮ ᱢᱤᱫᱴᱟᱝ ᱞᱮᱸᱡᱽᱨᱟᱭ ᱥᱟᱵ ᱜᱚᱫᱮ ᱠᱟᱱᱟ, ᱩᱰᱤᱭᱟᱢ ᱡᱩᱞᱟᱜ ᱠᱟᱱᱟ ᱵᱟᱝᱟ? ᱚ, ᱟᱢ ᱫᱚ ᱪᱮᱫ ᱱᱚᱰᱮ ᱛᱟᱯᱟᱢ ᱵᱟᱠᱷᱨᱟ ᱦᱟᱯᱟ ᱠᱚ ᱟᱹᱜᱩ ᱠᱟᱛᱮᱢ ᱦᱮᱡ ᱟᱠᱟᱱᱟ? ᱟᱢ ᱫᱚ ᱛᱚᱵᱮ ᱪᱮᱫᱟᱜ ᱠᱩᱲᱤ ᱟᱹᱜᱩ ᱠᱟᱛᱮ ᱮᱢ ᱦᱤᱡᱩᱜᱼᱟ? ᱠᱩᱴᱟᱹᱢ ᱢᱮᱭᱟ ᱞᱟᱝ, ᱵᱟᱲᱟᱭᱟᱢ? ᱢᱤᱫ ᱫᱮᱠᱷᱟ ᱞᱟᱝ ᱫᱟᱞ ᱟᱬᱜᱚ ᱟᱠᱟᱫ ᱢᱮᱭᱟ, ᱢᱟᱱᱮ ᱯᱮ ᱡᱷᱩᱲᱤ ᱜᱟᱱ ᱞᱟᱝ ᱤᱡ ᱦᱚᱪᱚ ᱢᱮᱭᱟ᱾ ᱟᱢ ᱢᱟ ᱵᱩᱞ ᱦᱚᱲ, ᱢᱤᱫᱴᱮᱱ ᱛᱤᱸᱜᱩ ᱨᱮ ᱵᱟᱢ ᱴᱟᱨᱦᱟᱜ ᱠᱟᱱᱟ, ᱛᱤᱸᱜᱩ ᱨᱮ ᱵᱟᱢ ᱴᱟᱨᱦᱟᱜ ᱠᱟᱱᱟ, ᱟᱢ ᱫᱚ ᱪᱮᱫ, ᱟᱢ ᱫᱚ ᱪᱮᱫ ᱱᱚᱰᱮ ᱢᱮᱱᱟᱢᱟ? ᱟᱢ ᱫᱟᱞ ᱠᱤᱫᱤᱧᱟᱢ ᱛᱚ? ᱵᱟᱹᱧ ᱫᱟᱞ ᱢᱮᱭᱟ᱾ ᱵᱟᱝᱟ, ᱵᱟᱝᱟ, ᱫᱟᱞ ᱠᱤᱫᱤᱧᱟᱢ ᱛᱚ? ᱫᱟᱞ ᱠᱤᱫᱤᱧᱟᱢ ᱛᱚ? ᱮ ᱢᱟᱨᱟᱝ, ᱮ ᱢᱟᱨᱟᱝ ᱮ ᱵᱟᱹᱵᱩ, ᱤᱧ ᱫᱚ ᱟᱢ ᱢᱟᱨᱟᱝ ᱵᱟ ᱠᱟᱹᱱᱟᱹᱧ, ᱟᱢ ᱪᱮᱫᱟᱜ ᱵᱟᱢ ᱵᱩᱡᱷᱟᱹᱣ? ᱚᱪᱚᱜ, ᱚᱪᱚᱜ᱾ ᱭᱟ, ᱤᱧ ᱟᱢ ᱢᱟᱨᱟᱝ, ᱛᱷᱟᱯᱟ ᱠᱤᱫᱤᱧᱟᱢ ᱪᱮᱫᱟᱜ? ᱟᱢ ᱢᱟᱨᱟᱝ ᱵᱟ ᱠᱟᱹᱱᱟᱹᱧ, ᱪᱮᱫ ᱵᱟᱢ ᱛᱷᱟᱯᱟ ᱠᱤᱫᱤᱧᱟᱢ ᱪᱮᱫᱟᱜ? ᱛᱷᱟᱯᱟ ᱠᱤᱫᱤᱧᱟᱢ ᱪᱮᱫ ᱠᱷᱟᱹᱛᱤᱨ? ᱱᱚᱝᱠᱟ ᱵᱩᱞ ᱦᱚᱲ ᱫᱚ ᱱᱚᱜᱼᱚ ᱱᱚᱝᱠᱟ ᱦᱩᱸᱥ ᱜᱮ ᱵᱟᱝ ᱛᱟᱦᱮᱱ ᱛᱟᱠᱚᱣᱟ᱾ ᱦᱳᱭ ᱯᱟᱨᱮ᱾ ᱦᱮᱸ? ᱭᱟ, ᱤᱧ ᱵᱟᱹᱦᱩ ᱢᱤᱫᱴᱟᱝ ᱞᱮᱸᱡᱽᱨᱟᱭ ᱥᱟᱵ ᱠᱮᱫᱮᱭᱟ᱾ ᱚᱱᱟ ᱨᱮ ᱪᱮᱫ ᱟᱫᱚ ᱮᱠᱫᱚᱢ ᱫᱷᱟᱹᱨᱛᱤ ᱯᱷᱚᱥᱟᱭᱮᱱᱟ ᱵᱟᱭᱟ? ᱪᱮᱫ ᱭᱟ, ᱪᱮᱫ ᱭᱟ, ᱪᱮᱫ ᱚᱱᱟ ᱪᱮᱫ ᱡᱟᱹᱥᱛᱤ, ᱡᱟᱹᱥᱛᱤ ᱪᱮᱫ ᱭᱟᱢ ᱤᱭᱟᱹ? ᱵᱟ, ᱭᱟᱢ ᱵᱩᱞ ᱠᱟᱹᱱᱟᱹᱧ ᱢᱮᱱᱛᱮ᱾ ᱛᱤᱸᱜᱩ ᱴᱟᱨᱦᱟᱜ ᱢᱮ᱾ ᱪᱮᱫ ᱡᱟᱹᱥᱛᱤ ᱪᱮᱫ ᱮᱢ ᱞᱟᱹᱭ? ᱵᱟᱵᱟ, ᱤᱧ ᱵᱩᱞ ᱠᱟᱹᱱᱟᱹᱧ ᱢᱮᱱᱛᱮ ᱪᱮᱫ ᱮᱢ ᱫᱷᱚᱢᱠᱟᱣᱤᱧ ᱠᱟᱱᱟ ᱵᱟ? ᱵᱟᱹᱧ ᱫᱷᱚᱢᱠᱟᱣ ᱢᱮᱭᱟ᱾ ᱤᱧᱮᱢ ᱫᱟᱞᱤᱧᱟ, ᱤᱧᱮᱢ ᱫᱟᱞᱤᱧᱟ ᱵᱟᱭᱟ, ᱤᱧᱮᱢ ᱫᱟᱞᱤᱧᱟ᱾ ᱛᱟᱣᱟᱜ ᱢᱮᱭᱟ ᱞᱟᱝ ᱵᱟᱲᱟᱭᱟᱢ ᱥᱮ? ᱛᱟᱣᱟᱜ ᱤᱧᱟᱹ᱾ ᱛᱟᱣᱟᱜ ᱢᱮᱭᱟ ᱞᱟᱝ ᱵᱟᱲᱟᱭᱟᱢ? ᱛᱟᱣᱟᱜ ᱤᱧᱟᱹᱢ ᱵᱟ᱾ ᱛᱟᱣᱟᱜ ᱤᱧᱟᱹᱢ ᱵᱟ᱾ ᱦᱮᱸ? ᱛᱟᱣᱟᱜ ᱤᱧᱟᱹᱢ᱾ ᱜᱟᱯᱟ ᱞᱟᱝ ᱢᱚᱬᱮ ᱦᱚᱲ ᱟᱢᱟᱭ ᱜᱟᱢ᱾ ᱢᱚᱬᱮ ᱦᱚᱲ ᱟᱢᱟᱭ᱾ ᱠᱩᱴᱟᱹᱢᱤ, ᱱᱩᱭ ᱠᱩᱴᱟᱹᱢᱤ᱾ ᱢᱟᱥᱮ ᱜᱚᱡᱤᱧ ᱢᱮ, ᱵᱟᱵᱟ, ᱢᱟᱥᱮ ᱜᱚᱡᱤᱧ ᱢᱮ ᱛᱚᱵᱮ᱾ ᱤᱫᱤ ᱢᱮ ᱵᱟᱹᱦᱩ, ᱤᱫᱤ᱾ ᱚᱠᱟ ᱞᱮᱠᱟᱢ ᱜᱚᱡᱤᱧ ᱠᱟᱱᱟ, ᱜᱟᱢᱮᱢ, ᱜᱟᱢᱮᱢ, ᱤᱫᱤ ᱢᱮ᱾ ᱜᱟᱢᱮᱢ, ᱪᱤᱞᱤᱢ ᱧᱟᱢ ᱠᱤᱫᱤᱧᱟ, ᱦᱮᱸ? ᱤᱫᱤ᱾ ᱵᱟᱝ, ᱪᱤᱞᱤᱢ ᱧᱟᱢ ᱠᱤᱫᱤᱧᱟ? ᱪᱟᱞᱟᱜ ᱢᱮ, ᱪᱟᱞᱟᱜ ᱢᱮ, ᱤᱧ ᱵᱷᱩᱞ ᱦᱚᱲ ᱥᱟᱞᱟᱜ᱾ ᱜᱟᱢᱮᱢ, ᱜᱟᱯᱟ ᱢᱚᱬᱮ ᱦᱚᱲ ᱟᱢ ᱠᱟᱱᱟ᱾ ᱵᱷᱩᱞ ᱦᱚᱲ ᱥᱟᱞᱟᱜ ᱵᱟᱹᱧ ᱨᱚᱯᱚᱲᱟ᱾ ᱪᱟᱞᱟᱜ ᱢᱮ᱾ ᱵᱩᱡᱷᱟᱹᱣ ᱠᱮᱜᱼᱟᱢ? ᱦᱮᱸ᱾ ᱱᱩᱠᱩ ᱵᱩᱞ ᱦᱚᱲᱟᱜ ᱫᱚ ᱫᱤᱥᱟᱹ ᱜᱮ ᱵᱟᱹᱱᱩᱜᱼᱟ᱾ ᱢᱤᱫ ᱦᱚᱲ ᱡᱚᱠᱷᱚᱱ ᱵᱩᱞᱩᱜ ᱠᱟᱱᱟᱭ, ᱯᱟᱹᱨᱣᱟᱹ ᱧᱩ ᱛᱮ, ᱦᱟᱺᱰᱤ ᱧᱩ ᱛᱮ, ᱤᱱᱟᱹ ᱛᱟᱭᱚᱢ ᱡᱩᱫᱤ ᱩᱱᱤ ᱥᱟᱞᱟᱜ ᱮᱢ ᱛᱟᱯᱟᱢᱟ ᱥᱮ, ᱢᱤᱫᱴᱟᱝ ᱮᱢ ᱢᱮᱛᱟᱭᱟ, ᱟᱨ ᱢᱤᱫᱴᱟᱝ ᱮ ᱵᱩᱡᱷᱟᱹᱜᱼᱟ᱾ ᱱᱚᱜᱼᱚᱭ ᱦᱩᱰᱤᱧ ᱦᱩᱰᱤᱧ ᱠᱟᱛᱷᱟ, ᱦᱮᱸ᱾ ᱦᱩᱰᱤᱧ ᱦᱩᱰᱤᱧ ᱠᱟᱛᱷᱟ ᱠᱚ ᱚᱠᱟ ᱞᱮᱠᱟ ᱢᱟᱢᱟ ᱨᱮ ᱫᱟᱹᱲ ᱦᱤᱡᱩᱜ ᱠᱟᱱᱟᱭ, ᱚᱱᱟ ᱦᱚᱸ ᱢᱤᱫᱴᱟᱝ ᱵᱟᱹᱵᱩ ᱜᱤᱫᱽᱨᱟᱹ ᱦᱩᱭ ᱠᱟᱛᱮ᱾ ᱟᱫᱚ ᱢᱟᱨᱟᱝ ᱵᱟ ᱦᱚᱲ ᱵᱟᱭ ᱠᱷᱟᱹᱛᱤᱨᱟ᱾ ᱢᱟᱨᱟᱝ ᱦᱚᱲ ᱵᱟᱭ ᱠᱷᱟᱹᱛᱤᱨ ᱟᱠᱚ ᱠᱟᱱᱟ᱾ ᱟᱫᱚ ᱟᱢ ᱧᱮᱞ ᱦᱟᱯᱟ ᱥᱟᱵ ᱠᱟᱛᱮ ᱦᱮᱡ ᱟᱠᱟᱱᱟ᱾ ᱦᱮᱸ, ᱦᱮᱸ᱾ ᱫᱟᱞᱤᱧ ᱞᱟᱹᱜᱤᱫ᱾ ᱦᱮᱸ? ᱪᱮᱫ ᱮᱢ ᱢᱮᱛᱟᱭᱟ? ᱵᱟᱠᱚ ᱜᱟᱱᱚᱜᱼᱟ, ᱵᱟᱠᱚ ᱜᱟᱱᱚᱜᱼᱟ ᱱᱩᱠᱩ ᱫᱚ᱾ ᱱᱩᱭ ᱫᱚ ᱵᱚᱦᱚᱜ ᱜᱮ ᱡᱚᱢ ᱠᱟᱜ ᱛᱟᱭᱟ ᱩᱱᱤ ᱦᱟᱺᱰᱤ ᱯᱟᱹᱨᱣᱟᱹ ᱜᱮ᱾ ᱦᱟᱺᱰᱤ ᱯᱟᱹᱨᱣᱟᱹ ᱠᱷᱟᱹᱛᱤᱨ ᱱᱩᱭᱟᱜ